আমি দায়িত্ব নিয়ে বলছি, কোনো মানুষ যদি, কোনো নেতা, কোনো নেতৃত্ব যদি, কোনো জনপ্রতিনিধি এই কথা বলে থাকেন, তার নামটা শুধু ᱟᱵᱚ ᱱᱚᱣᱟ ᱵᱷᱟᱨᱚᱛ ᱵᱚᱨᱥᱚ ᱨᱮ ᱢᱮᱱ ᱜᱟᱱᱚᱜᱼᱟ, ᱯᱨᱚᱛᱷᱚᱢ ᱵᱤᱨ ᱵᱟᱭᱟᱨ ᱡᱳᱫᱽᱫᱷᱟ দেওয়া হয়নি। এই এলাকায় যারা দীর্ঘদিন ধরে তারা চাষ আবাদ করে আসছে, সেই চাষের জমি থেকে সুকৌশলে তাদেরকে ᱢᱟᱨᱟᱝ ᱵᱩᱨᱩ ᱡᱟᱦᱮᱨ ᱟᱭᱳ ᱴᱷᱮᱱ ᱛᱷᱩᱢ ᱫᱟᱲᱮ ᱦᱟᱛᱟᱣ ᱞᱮᱫᱟ᱾ ᱛᱷᱩᱢ ᱫᱟᱲᱮ ᱛᱮ ᱩᱱᱠᱤᱱ ᱟᱥᱥᱟᱥ ᱠᱤᱱ ᱮᱢᱟᱫᱮ ᱛᱟᱦᱮᱸᱜᱼᱟ, ᱫᱤᱞ ᱫᱟᱲᱮ ᱠᱤᱱ ᱮᱢᱟᱫᱮ ᱛᱟᱦᱮᱸᱜᱼᱟ ᱡᱮ ᱟᱯᱮ ᱡᱩᱢᱤᱫ ᱨᱮᱭᱟᱜ ᱫᱟᱲᱮ ᱟᱯᱮ এই এলাকায় অনেক আদিবাসীদের জ্বলন্ত সমস্যা আছে। এই জ্বলন্ত সমস্যা আমরা সরকার বাহাদুরকে বলতে চাই, এই সমস্ত সমস্যা যদি সমস্যা সমাধান না হয়, এই এলাকার মানুষ আগামী দিনে এই তিলকা মাঝি সিধু কানুর মতো সংগ্রাম সংগঠিত করবে। তার কারণ আদিবাসীরা তখনই সংগ্রাম করে, আদিবাসীরা তখনই লড়াই করে যখন তাদের প্রাপ্য অধিকার পায় না। আমরা বেশি কিছু নিতে চাই না, আমরা কমও নিতে চাই না। আমাদের যে প্রাপ্য, আমরা সেইটুকুই সন্তুষ্ট থাকতে চাই। এই এলাকায় অনেক খাসের জমি আছে, জঙ্গলের জমি আছে, অনেক এলাকায় আমাদের তীর্থস্থান আছে, কোনো সংস্কারের কোনো ব্যবস্থা হয়নি, জাহের স্থানের পাট্টা দেওয়া হয়নি। এই এলাকায় যারা দীর্ঘদিন ধরে তারা চাষ আবাদ করে আসছে, সেই চাষের জমি থেকে সুকৌশলে তাদেরকে উচ্ছেদ করা হচ্ছে। আমি সরকার বাহাদুরকে বলতে চাই, এই এলাকায় যারা জনপ্রতিনিধি আছে তাদেরকে বলতে চাই, আদিবাসীদের উপর বঞ্চনা হয়, আমরা থেমে থাকবো না। আগামী দিনে লড়াই সংগ্রামকে আমরা সংগঠিত করব এবং অধিকারের জন্য এই আদিবাসী সংগঠন লড়ছে, আগামী দিনেও লড়বে। আর কিছু কিছু মানুষ আছে, যখন এলাকা জনপ্রতিনিধি, শাসক দলের কিছু নেতৃত্ব আছে, যখন আদিবাসীদের কোনো সমাবেশ হয়, আদিবাসীদের যখন মিটিং হয়, তখন পাড়ায় পাড়ায় বাধা দেওয়া হয়, আদিবাসীদের মিছিল মিছিলে যাওয়া যাবে না। তার কারণ, আদিবাসীদের মিছিল মিছিলে গেলে আদিবাসীরা জাগ্রত হবে, আদিবাসীরা সংগঠিত হবে, সরকারের বিরুদ্ধে কথা বলবে। আদিবাসীরা যখন বঞ্চনা হয়, তখন আপনারা কোথায় থাকেন? কোনো মানুষ এই এলাকায় কোনো আদিবাসী সম্প্রদায় যদি আদিবাসীদের মিছিলে তাদেরকে যেতে যদি বাধা দেওয়া হয়, তাদের নামটা আপনারা খাতায় লিখে রাখবেন, তাদের নামটা আপনারা খাতায় লিখে রাখবেন আর গাঁওতার কর্মীদেরকে দেবেন। এলাকা যখন জনপ্রতিনিধি আপনার এলাকায় পরিদর্শনে আসবে, তখন ওনারা আপনাকে জিজ্ঞাসা করবেন, আপনার সহোদর ভাই বোনেরা একটা কথা বলে বেড়াচ্ছে, যারা আদিবাসীদের মিছিলে যাবে, তাদের যে সরকারি প্রাপ্য, সে প্রাপ্য থেকে বঞ্চনা করব, যাদের ভাতা বন্ধ করে দেওয়া হবে, পেনশন বন্ধ করে দেওয়া হবে। আমি দায়িত্ব নিয়ে বলছি, কোনো মানুষ যদি, কোনো নেতা, কোনো নেতৃত্ব যদি, কোনো জনপ্রতিনিধি এই কথা বলে থাকেন, তার নামটা শুধু লিখে রাখবেন। আমরা আপনাদের হয়ে প্রয়োজন বোধে আমরা ব্লক অফিসে ধর্নায় বসবো। দেখি কাদের জোর বেশি, যারা বলছে না এই গাঁওতা, এই জুমন জুমির গাঁওতার জোর বেশি। তার কারণ আগামী নির্বাচনে তারা পাড়ায় পাড়ায় এসে, তারা এসে বলবে আদিবাসীদেরকে, আমরা আপনাদের সাথে আছি, আমরা আপনাদের পাশে আছি, আপনাদের সমস্ত কিছু আপনাদেরকে বুঝিয়ে দেব, আপনাদের যে প্রাপ্য সে প্রাপ্যটাকেও বুঝিয়ে দেব। কিন্তু বাস্তবে সেটা আর হচ্ছে না। সে আদিবাসীরা আজও বঞ্চিত। তাই জনপ্রতিনিধিদেরকে বলবো, আপনারা নিজেদের ভুল ত্রুটি সংযুক্ত করুন। এই এলাকার কোনো আদিবাসী মানুষ যদি বঞ্চিত হয়, আদিবাসীরা কিন্তু ছেড়ে কথা বলবে না। কোনো রাজনৈতিক দাদা যদি আদিবাসীদের উপর চোখ রাঙায়, এই আদিবাসী মানুষরা ছেড়ে কথা বলবে না, ছেড়ে কথা বলবে না। পরিষ্কার আমরা এই আজকের এই মঞ্চ থেকে দীপ্ত কণ্ঠে জানিয়ে গেলাম। ᱡᱮ ᱵᱟᱵᱟ ᱛᱤᱞᱠᱟᱹ ᱢᱩᱨᱢᱩ ᱡᱟᱦᱟᱸ ᱟᱵᱚ ᱫᱚ ᱛᱮᱦᱮᱧ 11 ᱯᱷᱮᱵᱽᱨᱩᱣᱟᱨᱤ 1750 ᱥᱟᱞ ᱨᱮ ᱡᱟᱱᱟᱢ ᱞᱮᱱᱟ᱾ ᱱᱩᱭ ᱵᱟᱵᱟ ᱛᱤᱞᱠᱟᱹ ᱢᱩᱨᱢᱩ ᱪᱮᱫ ᱞᱟᱜᱟᱭ ᱵᱚᱱ ᱩᱭᱦᱟᱹᱨ ᱤᱫᱤ ᱠᱟᱱᱟ, ᱪᱮᱫ ᱞᱟᱜᱟᱭ ᱛᱤᱦᱤᱧ ᱱᱩᱭ ᱧᱩᱛᱩᱢ ᱛᱮ ᱱᱩᱱ ᱢᱟᱨᱟᱝ ᱟᱵᱚ ᱵᱚᱱ ᱫᱩᱲᱩᱵ ᱟᱠᱟᱱᱟ᱾ ᱮᱱᱟᱱ ᱥᱮᱛᱟᱜ ᱠᱷᱚᱱ ᱱᱤᱛᱚᱜ ᱦᱚᱭ ᱧᱤᱫᱟᱹ ᱫᱷᱟᱹᱵᱤᱡ ᱛᱮ ᱪᱮᱫᱟᱜ ᱟᱵᱚ ᱱᱩᱱᱟᱹᱜ ᱵᱚᱱ ᱥᱟᱨᱦᱟᱣ ᱤᱫᱤ ᱠᱟᱱᱟ? ᱠᱟᱨᱚᱱ ᱛᱮᱦᱮᱧ ᱟᱵᱚ ᱵᱩᱡᱽ ᱦᱩᱭᱩᱜ ᱛᱟᱵᱚᱱᱟ, ᱱᱩᱭ ᱫᱚ ᱯᱟᱞᱮᱱ ᱟᱵᱚ ᱱᱚᱣᱟ ᱵᱷᱟᱨᱚᱛ ᱵᱚᱨᱥᱚ ᱨᱮ ᱢᱮᱱ ᱜᱟᱱᱚᱜᱼᱟ ᱯᱨᱚᱛᱷᱚᱢ ᱵᱤᱨ ᱵᱟᱭᱟᱨ ᱡᱳᱫᱽᱫᱷᱟ ᱠᱟᱱ ᱛᱟᱵᱚᱱᱟᱭ᱾ ᱡᱟᱦᱟᱸ ᱫᱚ ᱟᱵᱚ ᱟᱹᱫᱤᱵᱟᱹᱥᱤ ᱥᱮ ᱥᱟᱱᱛᱟᱲ ᱪᱮᱛᱟᱱ ᱨᱮ ᱡᱟᱦᱟᱸ ᱟᱵᱚ ᱨᱚᱰᱚᱡ ᱠᱚᱪᱞᱚᱱ, ᱟᱵᱚᱣᱟᱜ ᱦᱟᱥᱟ, ᱵᱷᱟᱥᱟ, ᱟᱵᱚᱣᱟᱜ ᱞᱟᱭ ᱞᱟᱠᱪᱟᱨ, ᱥᱚᱝᱥᱠᱨᱤᱛᱤ, ᱟᱹᱨᱤᱪᱟᱹᱞᱤ ᱥᱟᱱᱟᱢ ᱩᱱ ᱥᱚᱢᱚᱭ ᱡᱟᱦᱟᱸ ᱵᱨᱤᱴᱤᱥ ᱥᱚᱭᱱᱚ ᱵᱟᱦᱤᱱᱤ ᱟᱵᱚ ᱥᱟᱱᱛᱟᱲ ᱪᱮᱛᱟᱱ ᱨᱮ ᱱᱚᱝᱠᱟ ᱨᱚᱰᱚᱡ ᱠᱚᱪᱞᱚᱱ, ᱚᱛᱛᱟᱪᱟᱨ, ᱤᱡᱽᱡᱚᱛ ᱟᱵᱟᱫᱤ ᱥᱟᱱᱟᱢ ᱠᱚ ᱦᱟᱛᱟᱣ ᱪᱟᱵᱟᱭᱮᱫ ᱠᱟᱱ ᱛᱟᱵᱚᱱ ᱛᱟᱦᱮᱸᱫᱼᱟ᱾ ᱟᱹᱰᱤ ᱫᱩᱠ ᱨᱮᱭᱟᱜ ᱠᱟᱛᱷᱟ, ᱢᱮᱱᱠᱷᱟᱱ ᱩᱱ ᱥᱚᱢᱚᱭ ᱛᱚᱛᱠᱟᱞᱤᱱ ᱥᱚᱢᱚᱭ ᱨᱮᱭᱟᱜ ᱡᱩᱫᱤ ᱟᱵᱚ ᱱᱟᱜᱟᱢ ᱤᱛᱤᱦᱟᱥ ᱵᱚᱱ ᱩᱭᱦᱟᱹᱨᱟ, ᱛᱟᱦᱚᱞᱮ ᱟᱵᱚ ᱵᱚᱱ ᱧᱮᱞ ᱧᱟᱢᱟ ᱡᱮ ᱱᱩᱭ ᱵᱟᱵᱟ ᱛᱤᱞᱠᱟᱹ ᱢᱩᱨᱢᱩ ᱟᱵᱚ ᱞᱮᱠᱟ ᱫᱚ ᱛᱤᱦᱤᱧᱟᱜ ᱥᱚᱥᱱᱚᱜ ᱡᱩᱜᱽ ᱞᱮᱠᱟ ᱫᱚ ᱚᱞᱚᱜ ᱯᱟᱲᱦᱟᱜ ᱵᱟᱠᱚ ᱵᱟᱲᱟᱭ ᱨᱮᱦᱚᱸ, ᱢᱮᱱᱠᱷᱟᱱ ᱱᱩᱠᱩ ᱚᱱᱟ ᱵᱤᱦᱟᱨ ᱯᱚᱱᱚᱛ ᱥᱩᱞᱛᱟᱱᱜᱚᱸᱡᱽ ᱡᱮᱞᱟ ᱛᱮᱞᱠᱟᱯᱩᱨ ᱟᱛᱳ ᱨᱮ ᱡᱟᱱᱟᱢ ᱞᱮᱱ ᱱᱩᱭ ᱵᱟᱵᱟ ᱵᱤᱨ ᱥᱚᱦᱤᱫ ᱛᱤᱞᱠᱟᱹ ᱢᱟᱹᱡᱷᱤ ᱢᱩᱨᱢᱩ᱾ ᱱᱩᱭ ᱫᱚ ᱢᱤᱫ ᱢᱟᱹᱡᱷᱤ ᱦᱚᱯᱚᱱ ᱠᱟᱱᱟᱭ᱾ ᱟᱡ ᱵᱟᱵᱟ ᱛᱟᱦᱮᱱ ᱥᱚᱢᱚᱭ ᱜᱮ ᱧᱮᱞ ᱞᱮᱫᱟ, ᱟᱡ ᱵᱟᱵᱟ ᱦᱚᱸ ᱢᱟᱹᱡᱷᱤ ᱜᱮ ᱛᱟᱦᱮᱸ ᱠᱟᱱᱟ᱾ ᱩᱱ ᱥᱚᱢᱚᱭ ᱚᱸᱰᱮᱱ ᱠᱚ ᱟᱹᱫᱤᱵᱟᱹᱥᱤ ᱪᱮᱛᱟᱱ ᱨᱮ ᱪᱮᱫ ᱞᱮᱠᱟ ᱚᱛᱛᱟᱪᱟᱨ ᱱᱟᱦᱟᱪᱟᱨ ᱟᱵᱚ ᱪᱮᱛᱟᱱ ᱨᱮ ᱦᱩᱭᱩᱜ ᱠᱟᱱ ᱛᱟᱦᱮᱱᱟ, ᱱᱚᱣᱟ ᱠᱚ ᱯᱟᱞᱮᱱ ᱟᱡ ᱫᱚ ᱡᱩᱣᱟᱹᱱ ᱨᱮᱜᱮ ᱧᱮᱞ ᱞᱮᱫᱟ᱾ ᱛᱚ ᱩᱱ ᱥᱚᱢᱚᱭ ᱟᱡ ᱵᱟᱵᱟ ᱡᱚᱠᱷᱚᱱᱮ ᱵᱚᱸᱜᱟ ᱛᱟᱞᱟᱭᱮᱱᱟ, ᱚᱱᱟ ᱠᱚ ᱚᱛᱛᱟᱪᱟᱨ, ᱱᱤᱨᱡᱟᱛᱚᱱ, ᱠᱚᱪᱞᱚᱱ, ᱟᱵᱚᱣᱟᱜ ᱠᱷᱮᱛ ᱦᱟᱥᱟ ᱠᱚ ᱥᱤᱵᱚᱲᱮᱫ ᱠᱟᱱ, ᱱᱚᱣᱟ ᱠᱚ ᱧᱮᱞ ᱠᱟᱛᱮ ᱩᱱᱤ ᱵᱤᱱ ᱵᱟᱭᱟᱨ ᱡᱩᱣᱟᱹᱱ ᱵᱟᱵᱟ ᱛᱤᱞᱠᱟᱹ ᱢᱟᱹᱡᱷᱤ ᱫᱚ ᱵᱟᱭ ᱥᱟᱦᱟᱣ ᱫᱟᱲᱮᱭᱟᱜ ᱛᱟᱦᱮᱱᱟ᱾ ᱢᱚᱱᱮ ᱢᱚᱱᱮᱛᱮ ᱢᱤᱫᱴᱟᱝ ᱠᱤᱨᱤᱭᱟᱹᱭ ᱦᱟᱛᱟᱣ ᱞᱮᱫᱟ ᱡᱮ ᱱᱩᱠᱩ ᱵᱨᱤᱴᱤᱥ, ᱱᱩᱠᱩ ᱡᱟᱞ ᱪᱟᱴᱚ ᱥᱮᱛᱟ, ᱱᱩᱠᱩ ᱫᱚ ᱢᱮᱱᱠᱷᱟᱱ ᱞᱟᱜᱟ ᱠᱚ ᱫᱚᱨᱠᱟᱨ ᱢᱮᱱᱟᱜᱼᱟ᱾ ᱟᱨ ᱞᱟᱜᱟ ᱠᱚᱣᱟ ᱵᱚᱱ ᱪᱮᱠᱟᱛᱮ? ᱱᱚᱣᱟ ᱞᱟᱜᱟᱫ ᱛᱮ ᱠᱤᱱᱛᱩ ᱟᱵᱚ ᱡᱩᱢᱤᱫ ᱫᱚᱨᱠᱟᱨ ᱛᱟᱵᱚᱱᱟ᱾ ᱛᱚ ᱩᱱ ᱥᱚᱢᱚᱭ ᱵᱚᱭᱦᱟ, ᱟᱡ ᱡᱩᱣᱟᱹᱱ ᱚᱠᱛᱚ ᱨᱮ ᱩᱱᱤ ᱛᱷᱩᱢ ᱫᱟᱲᱮ ᱦᱟᱛᱟᱣ ᱞᱮᱫ ᱛᱟᱵᱚᱱᱟ᱾ ᱱᱩᱭ ᱵᱟᱵᱟ ᱛᱤᱞᱠᱟᱹ ᱢᱩᱨᱢᱩ ᱢᱟᱨᱟᱝ ᱵᱩᱨᱩ ᱡᱟᱦᱮᱨ ᱟᱭᱳ ᱴᱷᱮᱱ ᱛᱷᱩᱢ ᱫᱟᱲᱮ ᱦᱟᱛᱟᱣ ᱞᱮᱫᱟ᱾ ᱛᱷᱩᱢ ᱫᱟᱲᱮ ᱛᱮ ᱩᱱᱠᱤᱱ ᱟᱥᱥᱟᱥ ᱠᱤᱱ ᱮᱢᱟᱫᱮ ᱛᱟᱦᱮᱸᱜᱼᱟ, ᱫᱤᱞ ᱫᱟᱲᱮ ᱠᱤᱱ ᱮᱢᱟᱫᱮ ᱛᱟᱦᱮᱸᱜᱼᱟ ᱡᱮ ᱟᱯᱮ ᱡᱩᱢᱤᱫ ᱨᱮᱭᱟᱜ ᱫᱟᱲᱮ ᱟᱢ ᱞᱮ ᱮᱢᱟᱢ ᱠᱟᱱᱟ᱾ ᱟᱢᱟᱜ ᱡᱟᱦᱟᱸ ᱠᱟᱛᱷᱟ, ᱟᱢᱟᱜ ᱡᱟᱦᱟᱸ ᱨᱚᱲ, ᱚᱱᱟᱜᱮ ᱱᱚᱣᱟ ᱫᱤᱥᱚᱢ ᱦᱚᱲ ᱴᱷᱮᱱ ᱡᱟᱦᱟᱸ ᱠᱚ ᱞᱟᱹᱭᱟ ᱡᱩᱢᱤᱫ ᱞᱮᱠᱟ, ᱩᱱᱠᱩ ᱢᱩᱡ ᱞᱮᱠᱟ ᱟᱢ ᱴᱷᱮᱱ ᱠᱚ ᱫᱟᱹᱲ ᱟᱹᱜᱩᱭᱟ᱾ ᱟᱨ ᱫᱟᱹᱲ ᱟᱹᱜᱩ ᱞᱮᱠᱷᱟᱱ ᱜᱮᱠᱚ ᱟᱯᱮ ᱱᱩᱠᱩ ᱵᱨᱤᱴᱤᱥ ᱥᱚᱭᱱᱚ ᱵᱟᱦᱤᱱᱤ ᱫᱚ ᱞᱟᱜᱟ ᱠᱚ ᱫᱚᱨᱠᱟᱨ ᱢᱮᱱᱟᱜᱼᱟ, ᱱᱩᱠᱩ ᱵᱨᱤᱴᱤᱥ ᱤᱱᱰᱤᱭᱟᱱ ᱠᱳᱢᱯᱟᱱᱤ ᱫᱚ᱾ ᱱᱩᱠᱩ ᱫᱚ ᱟᱵᱚ ᱠᱚ ᱚᱛᱛᱟᱪᱟᱨᱮᱫ ᱵᱚᱱᱟ, ᱟᱵᱚ ᱠᱚ ᱥᱩᱢᱟᱹᱲᱮᱫ ᱵᱚᱱᱟ᱾ ᱩᱱ ᱥᱚᱢᱚᱭ ᱠᱤᱱᱛᱩ ᱱᱚᱣᱟ ᱠᱟᱛᱷᱟᱭ ᱞᱟᱹᱭᱟᱫ ᱠᱚᱣᱟ, ᱵᱩᱡᱷᱟᱹᱣᱟᱫ ᱠᱚᱣᱟᱭ᱾ ᱢᱮᱱᱠᱷᱟᱱ ᱩᱱᱠᱩ ᱩᱱ ᱥᱚᱢᱚᱭ ᱡᱩᱢᱤᱫ ᱠᱟᱛᱮ ᱩᱱᱠᱩ ᱟᱵᱚ ᱡᱟᱦᱟᱸ ᱠᱷᱮᱛ ᱦᱟᱥᱟ ᱵᱟᱹᱫᱽ ᱵᱟᱹᱭᱦᱟᱹᱲ ᱥᱟᱱᱟᱢ ᱠᱚ ᱥᱩᱢᱟᱹᱲᱮᱫ ᱠᱟᱱ ᱛᱟᱵᱚᱱ, ᱟᱵᱚᱨᱮᱱ ᱛᱤᱨᱞᱟᱹ ᱠᱚ ᱪᱮᱛᱟᱱ ᱨᱮ ᱡᱟᱦᱟᱸ ᱚᱛᱛᱟᱪᱟᱨ ᱱᱟᱦᱟᱪᱟᱨ ᱠᱚ ᱪᱟᱞᱟᱣᱮᱫ ᱠᱟᱱ ᱛᱟᱵᱚᱱ, ᱡᱟᱦᱟᱸ ᱟᱵᱚᱣᱟᱜ ᱚᱨᱛᱷᱚᱱᱳᱭᱛᱤᱠ ᱠᱚ ᱥᱳᱥᱚᱱᱮᱫ ᱠᱟᱱ ᱛᱟᱵᱚᱱ, ᱱᱩᱠᱩ ᱠᱤᱱᱛᱩ ᱩᱱ ᱥᱚᱢᱚᱭ ᱩᱱᱠᱩ ᱵᱤᱨᱩᱫᱽ ᱨᱮ ᱦᱩᱞ ᱠᱚ ᱡᱟᱱᱟᱢ ᱠᱮᱫᱟ᱾ ᱩᱱ ᱥᱚᱢᱚᱭ ᱵᱟᱵᱟ ᱛᱤᱞᱠᱟᱹ ᱢᱩᱨᱢᱩ ᱡᱮ ᱩᱱᱠᱩ ᱯᱷᱟᱹᱫ ᱠᱚ ᱱᱤᱭᱮ ᱡᱚᱠᱷᱚᱱ ᱩᱱᱠᱩ ᱢᱟᱱᱮ ᱵᱨᱤᱴᱤᱥ ᱠᱳᱢᱯᱟᱱᱤ ᱥᱟᱛᱮ ᱡᱚᱠᱷᱚᱱ ᱞᱟᱹᱲᱦᱟᱹᱭ ᱨᱮᱭᱟᱜ ᱜᱚᱴᱟ ᱠᱮᱫᱟ, ᱦᱩᱞᱥᱟᱹᱭ ᱮ ᱰᱟᱠ ᱠᱮᱫᱟ, ᱦᱩᱞᱥᱟᱹᱭ ᱦᱚᱦᱚ ᱠᱮᱫᱟ, ᱩᱱ ᱥᱚᱢᱚᱭ ᱠᱤᱱᱛᱩ ᱧᱮᱞ ᱮᱱᱟ ᱟᱡᱨᱮᱱ ᱥᱚᱭᱱᱚ ᱵᱟᱦᱤᱱᱤ ᱱᱤᱭᱮ ᱵᱤᱨ ᱵᱩᱨᱩ ᱨᱮ ᱠᱤᱱᱛᱩ ᱟᱡ ᱥᱚᱭᱱᱚ ᱱᱤᱭᱮ ᱛᱟᱦᱮᱸᱭᱮᱱᱟ᱾ ᱩᱱ ᱥᱚᱢᱚᱭ ᱧᱮᱞ ᱟᱠᱟᱱᱟ ᱟᱵᱚᱣᱟᱜ ᱥᱟᱦᱤᱛᱛᱚ ᱥᱮ ᱱᱟᱜᱟᱢ ᱨᱮ ᱧᱮᱞ ᱟᱠᱟᱱᱟ ᱡᱮ ᱟᱵᱚᱨᱮᱱ ᱩᱱᱤ ᱵᱟᱵᱟ ᱛᱤᱞᱠᱟᱹ ᱢᱩᱨᱢᱩ ᱥᱚᱭᱱᱚ ᱱᱤᱭᱮ ᱚᱸᱰᱮ ᱵᱤᱨ ᱨᱮ ᱫᱟᱬᱟ ᱠᱟᱛᱮ ᱩᱱᱠᱩ ᱥᱟᱦᱮᱵ ᱠᱚ ᱥᱟᱛᱮ ᱞᱟᱹᱲᱦᱟᱹᱭ ᱞᱟᱹᱜᱤᱫ ᱯᱨᱚᱥᱛᱩᱛ ᱮ ᱦᱟᱛᱟᱣ ᱠᱮᱫᱟ᱾ ᱢᱮᱱᱠᱷᱟᱱ ᱵᱚᱪᱷᱚᱨ ᱠᱮ ᱵᱚᱪᱷᱚᱨ ᱟᱡᱨᱮᱱ ᱯᱷᱟᱹᱫ ᱱᱤᱭᱮ ᱡᱚᱠᱷᱚᱱ ᱵᱤᱨ ᱵᱩᱨᱩ ᱨᱮ ᱰᱮᱨᱟᱭᱮᱱᱟ, ᱩᱱ ᱥᱚᱢᱚᱭ ᱩᱱᱠᱩ ᱡᱚᱢ ᱮᱢ ᱞᱟᱹᱜᱤᱫ ᱛᱮ ᱯᱷᱟᱹᱜᱩ ᱦᱟᱲᱟᱢ ᱱᱩᱭ ᱡᱚᱢᱮ ᱵᱚᱦᱟᱣ ᱟᱠᱚ ᱠᱟᱱ ᱛᱟᱦᱮᱱᱟ᱾ ᱩᱱᱤ ᱯᱷᱟᱹᱜᱩ ᱦᱟᱲᱟᱢ ᱢᱤᱫ ᱫᱤᱱ ᱦᱤᱞᱳᱜ ᱠᱚ ᱥᱟᱵ ᱞᱮᱫᱮᱭᱟ᱾ ᱥᱟᱵ ᱠᱟᱛᱮ ᱚᱠᱟᱨᱮ ᱢᱮᱱᱟᱭᱟ ᱱᱚᱣᱟ ᱠᱚ ᱵᱟᱰᱟᱭ ᱞᱟᱹᱜᱤᱫ ᱛᱮ ᱩᱱᱤ ᱠᱤᱱᱛᱩ ᱥᱟᱫᱚᱢ, ᱢᱟᱱᱮ ᱛᱤ ᱨᱮ ᱛᱚᱞ ᱠᱟᱛᱮ ᱥᱟᱫᱚᱢ ᱛᱮᱠᱚ ᱜᱚᱦᱚᱲ ᱞᱮᱫᱮᱭᱟ᱾ ᱴᱳᱴᱟᱞ ᱥᱩᱞᱛᱟᱱᱜᱚᱸᱡᱽ ᱡᱮᱞᱟ ᱨᱮ ᱩᱱᱠᱩ ᱟᱹᱫᱤᱵᱟᱹᱥᱤ ᱠᱚ ᱵᱚᱛᱚᱨ ᱦᱚᱪᱚ ᱠᱚ ᱞᱟᱜᱟᱭ, ᱢᱮᱱᱠᱷᱟᱱ ᱯᱷᱟᱹᱜᱩ ᱦᱟᱲᱟᱢᱮ ᱜᱚᱡ ᱮᱱᱟ᱾ ᱢᱮᱱᱠᱷᱟᱱ ᱤᱱᱟᱹ ᱯᱚᱨ ᱩᱱᱤ ᱛᱤᱞᱠᱟᱹ ᱵᱟᱵᱟ ᱢᱟᱹᱡᱷᱤ ᱟᱨᱚᱭ ᱨᱟᱹᱜᱤᱭᱮᱱᱟ᱾ ᱨᱟᱹᱜᱤ ᱮᱱᱛᱮ ᱩᱱᱤ ᱤᱝᱨᱮᱡᱽ ᱥᱟᱦᱮᱵ ᱮ ᱛᱩᱧ ᱜᱚᱡ ᱞᱮᱫᱮᱭᱟ ᱟᱵᱚᱣᱟᱜ ᱡᱟᱦᱟᱸ ᱦᱩᱜᱽᱞᱤ ᱛᱮᱨᱟᱝ ᱥᱟᱨ ᱛᱮ᱾ ᱜᱚᱡ ᱠᱮᱫᱮ ᱠᱷᱟᱱᱮ ᱪᱮᱫ ᱠᱚ ᱪᱮᱠᱟ ᱠᱮᱫᱟ? ᱩᱱᱤ ᱥᱟᱵ ᱠᱟᱛᱮ ᱥᱟᱫᱚᱢ ᱪᱟᱹᱨᱵᱤ ᱨᱮ, ᱩᱱᱤ ᱥᱟᱫᱚᱢ ᱨᱮ ᱫᱮᱡ ᱠᱟᱛᱮ, ᱛᱤ ᱛᱚᱞ ᱠᱟᱛᱮ ᱜᱚᱴᱟ ᱥᱩᱞᱛᱟᱱᱜᱚᱸᱡᱽ ᱡᱮᱞᱟ ᱠᱚ ᱚᱨ ᱟᱹᱪᱩᱨ ᱠᱮᱫᱮᱭᱟ᱾ ᱱᱚᱝᱠᱟ ᱠᱟᱛᱮ ᱟᱵᱚᱨᱮᱱ ᱩᱱᱤ ᱵᱟᱵᱟ ᱛᱤᱞᱠᱟᱹ ᱢᱩᱨᱢᱩ